ᱯᱩᱭᱞᱩ ᱨᱮ ᱥᱟᱱᱟᱢ ᱠᱚ ᱡᱚᱦᱟᱨ᱾ ᱤᱧ ᱜᱮ ᱨᱟᱢᱪᱚᱸᱫᱽᱨᱚ ᱢᱩᱨᱢᱩ᱾ ᱛᱮᱦᱮᱧᱟᱜ ᱱᱟᱣᱟ ᱵᱷᱤᱰᱤᱭᱳ ᱨᱮ ᱱᱚᱣᱟ ᱥᱟᱹᱜᱩᱱ ᱞᱚᱴᱟ ᱫᱟᱜ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱥᱯᱮᱥᱟᱞ ᱵᱷᱤᱰᱤᱭᱳ ᱫᱚ ᱦᱩᱭᱩᱜ ᱠᱟᱱ ᱛᱟᱵᱚᱱᱟ ᱠᱤᱪᱷᱤ ᱡᱟᱛᱨᱟ ᱨᱮᱱᱟᱜ ᱟᱯᱰᱮᱴ᱾ ᱛᱚ ᱛᱮᱦᱮᱧ ᱫᱚ ᱱᱟᱦᱟᱜ ᱵᱷᱳᱨ ᱧᱤᱫᱟᱹ 4ᱴᱟ ᱠᱷᱚᱱ ᱦᱟᱸᱜ, ᱢᱟᱱᱮ 3:30ᱴᱟ ᱨᱮᱞᱮ ᱮᱵᱷᱮᱱ ᱟᱠᱟᱱᱟ, 4ᱴᱟ ᱠᱷᱚᱱᱟᱜ ᱟᱫᱚ ᱡᱳᱨᱥᱳᱨ ᱨᱤᱦᱟᱨᱥᱮᱞ ᱪᱟᱹᱞᱩ ᱟᱠᱟᱱᱟ ᱱᱚᱣᱟ ᱯᱮᱱᱰᱮᱞ ᱨᱮᱜᱮ, ᱱᱚᱜᱼᱚ ᱱᱚᱰᱮ ᱜᱮ᱾ ᱟᱫᱚ ᱱᱤᱛᱚᱜ ᱫᱚ ᱦᱟᱸᱜ ᱯᱩᱨᱟᱹ ᱥᱮᱛᱟᱜ ᱩᱛᱟᱹᱨ ᱟᱠᱟᱱᱟ ᱦᱟᱸᱜ᱾ ᱟᱫᱚ ᱱᱤᱛᱚᱜ ᱫᱚ ᱨᱤᱦᱟᱨᱥᱮᱞ ᱵᱟᱲᱟ ᱠᱮᱫ ᱛᱮ ᱠᱤᱪᱷᱤ ᱫᱚ ᱦᱟᱸᱜ ᱟᱫᱚ ᱪᱟ ᱠᱚᱠᱚ ᱞᱚᱞᱚ ᱟᱠᱟᱫᱼᱟ, ᱪᱟ ᱧᱩ ᱦᱟᱸᱜ ᱠᱚ ᱪᱟᱞᱟᱣ ᱟᱠᱟᱱᱟ, ᱟᱨ ᱠᱤᱪᱷᱤ ᱫᱚ ᱵᱟᱦᱨᱮ ᱡᱚᱝ ᱠᱚ ᱪᱟᱞᱟᱣ ᱟᱠᱟᱱᱟ᱾ ᱟᱫᱚ ᱟᱞᱮ ᱫᱚ ᱦᱟᱸᱜ ᱛᱤᱱᱟᱹᱜ ᱜᱟᱱ ᱟᱫᱚ ᱨᱮᱥᱴ ᱧᱚᱜ ᱜᱚᱫ ᱟᱠᱟᱱᱟ᱾ ᱱᱩᱠᱩ ᱠᱚᱲᱟ ᱠᱚᱯᱮ ᱧᱮᱞ ᱫᱟᱲᱮᱭᱟᱠᱚ ᱠᱟᱱᱟ, ᱱᱩᱠᱩ ᱯᱮ ᱧᱮᱞ ᱫᱟᱲᱮᱭᱟᱠᱚ ᱠᱟᱱᱟ, ᱨᱮᱥᱴ ᱮᱫ ᱛᱟᱵᱚᱱᱟ ᱠᱚ᱾ ᱱᱩᱭ ᱫᱚ ᱦᱩᱭᱩᱜ ᱠᱟᱱ ᱛᱟᱢᱟ ᱤᱭᱩᱴᱩᱵᱟᱨ ᱯᱤᱝᱠᱩ ᱵᱟᱹᱵᱩ ᱱᱟᱦᱟᱜ᱾ ᱡᱚᱦᱟᱨ ᱜᱮ ᱥᱟᱱᱟᱢ ᱠᱚ᱾ ᱢᱟᱥᱮ ᱠᱤᱪᱷᱩ ᱞᱟᱹᱭ ᱡᱚᱦᱟᱨ ᱜᱮ, ᱡᱚᱦᱟᱨ ᱜᱮ᱾ ᱠᱤᱪᱷᱩ ᱫᱚ ᱪᱮᱫ ᱞᱤᱧ ᱞᱟᱹᱭᱟ, ᱟᱹᱞᱤᱧᱟᱜ ᱵᱷᱤᱰᱤᱭᱳ ᱠᱚ ᱵᱟᱹᱞᱤᱧ ᱟᱹᱜᱩ ᱫᱟᱲᱮᱭᱟᱜ ᱠᱟᱱᱟ, ᱱᱤᱭᱟᱹ ᱜᱮ ᱟᱹᱰᱤ ᱫᱩᱠ ᱵᱩᱡᱷᱟᱹᱜ ᱠᱟᱱᱟ᱾ ᱦᱳᱭ, ᱦᱳᱭ᱾ ᱟᱫᱚ ᱠᱷᱩᱵ ᱨᱤᱦᱟᱨᱥᱮᱞ ᱨᱮ ᱪᱷᱩᱴᱟᱹᱣ ᱦᱩᱭ ᱟᱠᱟᱱᱟ ᱥᱮ, ᱚᱱᱟ ᱠᱷᱟᱹᱛᱤᱨ ᱪᱮᱫ ᱢᱟᱱᱮ ᱟᱹᱰᱤ ᱡᱳᱨᱥᱳᱨ᱾ ᱟᱹᱰᱤ ᱡᱳᱨᱥᱳᱨ᱾ ᱢᱟᱱᱮ ᱥᱟᱢᱱᱟ ᱨᱮ ᱯᱨᱳᱜᱨᱟᱢ ᱢᱮᱱᱟᱜᱼᱟ ᱵᱟᱥᱮ? ᱧᱮᱞ ᱞᱮᱠᱷᱟᱱ, ᱢᱮᱱ ᱞᱮᱠᱷᱟᱱ ᱫᱚ ᱟᱨ ᱠᱤᱪᱷᱩ ᱫᱤᱱ ᱠᱷᱟᱱ ᱜᱮ, ᱟᱨ 8 ᱪᱮ 6 ᱫᱤᱱ ᱠᱷᱟᱱ ᱜᱮ ᱱᱟᱜ ᱯᱨᱳᱜᱨᱟᱢ ᱱᱟᱜ ᱞᱮ ᱚᱰᱚᱠᱚᱜᱼᱟ᱾ ᱦᱟᱸᱜ᱾ ᱚᱱᱟ ᱠᱷᱟᱹᱛᱤᱨ ᱪᱮᱫ ᱦᱚᱸ ᱵᱟᱹᱞᱤᱧ ᱪᱤᱠᱟᱹ ᱫᱟᱲᱮᱭᱟᱜ ᱠᱟᱱᱟ᱾ ᱴᱷᱤᱠ ᱜᱮᱭᱟ, ᱡᱟᱛᱨᱟ ᱵᱷᱤᱰᱤᱭᱳ ᱟᱨ ᱢᱟᱱᱮ ᱞᱟᱹᱭ ᱞᱮᱠᱷᱟᱱ ᱟᱵᱚ ᱢᱟ ᱦᱟᱸᱜ ᱪᱮᱱ ᱟᱠᱟᱱ ᱛᱟᱵᱚᱱ ᱦᱟᱸᱜ ᱯᱩᱨᱟᱹ᱾ ᱛᱤᱱᱟᱹᱜ ᱢᱟᱥᱮ? ᱮᱭ 15ᱴᱤ ᱜᱟᱱ ᱦᱟᱸᱜ ᱵᱟᱥᱮ? 15ᱴᱤ ᱜᱟᱱ᱾ 15ᱴᱤ ᱜᱟᱱ ᱦᱟᱸᱜ ᱪᱮᱱ ᱢᱮᱱᱟᱜᱼᱟ, ᱚᱱᱟ ᱠᱷᱟᱹᱛᱤᱨ ᱡᱳᱨᱥᱳᱨ ᱪᱟᱹᱞᱩ ᱦᱩᱭ ᱠᱟᱱᱟ ᱦᱟᱸᱜ᱾ ᱱᱚᱜᱼᱚᱭ ᱟᱵᱚ ᱛᱤᱱᱟᱹᱜ 21 ᱛᱟᱹᱨᱤᱠᱷ ᱠᱷᱚᱱᱟᱜ 21 ᱛᱟᱹᱨᱤᱠᱷ ᱠᱷᱚᱱᱟᱜ᱾ 21 ᱛᱟᱹᱨᱤᱠᱷ ᱠᱷᱚᱱᱟᱜ ᱯᱩᱨᱟᱹ 15ᱴᱤ ᱜᱟᱱ ᱦᱟᱸᱜ ᱪᱮᱱ ᱨᱮ ᱦᱟᱸᱜ ᱡᱟᱛᱨᱟ ᱢᱮᱱᱟᱜ ᱛᱟᱵᱚᱱᱟ ᱦᱟᱸᱜ᱾ ᱥᱴᱟᱨᱴᱤᱝ ᱨᱮᱫᱚ ᱚᱠᱟᱨᱮ ᱛᱟᱵᱚᱱ ᱡᱟᱛᱨᱟ ᱢᱟᱥᱮ? ᱵᱷᱩᱣᱟᱹᱥᱩᱬᱤ, ᱵᱷᱩᱣᱟᱹᱥᱩᱬᱤ᱾ ᱵᱷᱩᱣᱟᱹᱥᱩᱬᱤ ᱨᱮ ᱦᱟᱸᱜ ᱯᱨᱳᱜᱨᱟᱢ ᱦᱟᱸᱜ᱾ ᱟᱫᱚ ᱚᱱᱟ ᱠᱷᱟᱹᱛᱤᱨ ᱚᱱᱟ ᱵᱷᱩᱣᱟᱹᱥᱩᱬᱤ ᱮᱞᱟᱠᱟ ᱨᱮ ᱡᱟᱦᱟᱸᱭ ᱜᱮ ᱡᱟᱛᱨᱟ ᱧᱮᱞ ᱠᱚᱠᱚ ᱦᱤᱡᱩᱜ ᱠᱟᱱ ᱛᱟᱵᱚᱱᱟ ᱦᱟᱸᱜ, ᱩᱱᱠᱩ ᱠᱩᱥᱤ ᱦᱚᱪᱚ ᱵᱟᱠᱷᱨᱟ ᱟᱹᱰᱤ ᱡᱳᱨᱥᱳᱨ ᱦᱟᱸᱜ ᱪᱮᱥᱴᱟ ᱞᱟᱜᱟᱣ ᱦᱩᱭ ᱠᱟᱱᱟ᱾ ᱪᱮᱥᱴᱟ ᱱᱚᱜᱼᱚᱭ ᱚᱲᱟᱜ ᱠᱷᱚᱱ ᱡᱟᱦᱟᱸ ᱞᱮᱠᱟ ᱞᱮ ᱦᱮᱡ ᱞᱮᱱᱟ, ᱚᱱᱟ ᱪᱮᱦᱨᱟ ᱫᱚ ᱵᱟᱹᱱᱩᱜ ᱛᱟᱞᱮᱭᱟ, ᱱᱟᱜ ᱠᱟᱹᱴᱤᱡ ᱞᱮ ᱵᱚᱫᱚᱞ ᱧᱚᱜ ᱟᱠᱟᱱᱟ᱾ ᱚᱱᱟᱜᱮ ᱟᱹᱰᱤ ᱫᱩᱠ ᱞᱮ ᱵᱩᱡᱷᱟᱹᱣᱮᱫᱼᱟ᱾ ᱯᱩᱨᱟᱹ ᱵᱚᱰᱤ ᱠᱚᱦᱚᱸ ᱵᱟᱹᱱᱩᱜ ᱛᱟᱞᱮᱭᱟ᱾ ᱵᱚᱰᱤ ᱠᱚ ᱵᱟᱹᱱᱩᱜ᱾ ᱧᱤᱫᱟᱹ ᱠᱷᱚᱱ ᱞᱮ ᱪᱷᱩᱴᱟᱹᱣ ᱠᱟᱱᱟ᱾ ᱯᱩᱨᱟᱹ 4 ᱵᱟᱡᱮ ᱠᱷᱚᱱ, 4 ᱵᱟᱡᱮ ᱠᱷᱚᱱ ᱯᱩᱨᱟᱹ ᱡᱟᱦᱟᱸ ᱜᱮ ᱪᱟᱹᱞᱩ ᱟᱠᱟᱱᱟ, ᱱᱚᱜᱼᱚᱭ 8 ᱵᱟᱡᱮ, 8 ᱛᱮ ᱱᱟᱜ ᱞᱮ ᱵᱚᱱᱫ ᱞᱟᱹᱜᱤᱫ ᱱᱟᱜ᱾ ᱦᱳᱭ᱾ ᱛᱟᱯᱚᱨᱮ ᱤᱱᱟᱹ ᱯᱚᱨᱮ ᱫᱚ ᱱᱟᱦᱟᱜ ᱱᱚᱣᱟ ᱯᱮᱱᱰᱮᱞ ᱨᱮ ᱱᱟᱦᱟᱜ ᱟᱵᱚ ᱮᱠᱴᱚᱨ ᱮᱠᱴᱨᱮᱥ ᱠᱚ ᱡᱟᱦᱟᱸ ᱠᱚ ᱢᱮᱱᱟᱜ ᱠᱚ, ᱩᱱᱠᱩ ᱱᱟᱦᱟᱜ ᱠᱚ ᱨᱤᱦᱟᱨᱥᱮᱞᱟ᱾ ᱟᱫᱚ ᱤᱱᱟᱹ ᱯᱚᱨᱮ ᱫᱚ ᱱᱟᱦᱟᱜ ᱟᱞᱮ ᱠᱤᱪᱷᱤ ᱱᱟᱦᱟᱜ ᱨᱮᱥᱴ ᱞᱮ ᱦᱟᱛᱟᱣᱟ, ᱤᱱᱟᱹ ᱯᱚᱨᱮ ᱟᱨᱦᱚᱸ ᱪᱟᱹᱞᱩᱜᱼᱟ ᱱᱟᱦᱟᱜ᱾ ᱪᱟᱹᱞᱩᱜᱼᱟ᱾ ᱯᱩᱨᱟᱹ ᱟᱫᱚ ᱢᱟᱥᱴᱟᱨ ᱫᱚ ᱱᱟᱦᱟᱜ ᱵᱟᱨᱭᱟ᱾ ᱦᱳᱭ, ᱰᱚᱵᱚᱞ ᱰᱚᱵᱚᱞ ᱱᱟᱦᱟᱜ᱾ ᱯᱮᱭᱟ, ᱯᱮᱭᱟ ᱢᱟᱥᱴᱟᱨ, ᱯᱮᱭᱟ ᱢᱟᱥᱴᱟᱨ᱾ ᱯᱮᱭᱟ ᱢᱟᱥᱴᱟᱨ᱾ ᱦᱮᱸ, ᱵᱟᱝᱟ, ᱯᱮᱭᱟ ᱢᱟᱥᱴᱟᱨ᱾ ᱯᱮᱭᱟ ᱢᱟᱥᱴᱟᱨ, ᱢᱤᱫᱴᱤᱡ ᱢᱟᱥᱴᱟᱨ ᱫᱚ ᱪᱮᱫ ᱦᱩᱭ ᱠᱟᱛᱮ ᱠᱤᱱ ᱪᱟᱞᱟᱣ ᱟᱠᱟᱱᱟ, ᱱᱤᱛᱚᱜ ᱫᱚ ᱱᱟᱦᱟᱜ ᱠᱮᱢᱯ ᱨᱮ ᱵᱟᱨ ᱦᱚᱲ ᱜᱮ ᱢᱮᱱᱟᱜ ᱠᱤᱱᱟ᱾ ᱦᱳᱭ᱾ ᱧᱤᱫᱟᱹ 4ᱴᱟ ᱠᱷᱚᱱ 8 ᱵᱟᱡᱮ ᱫᱷᱟᱹᱵᱤᱡ ᱱᱟᱜ ᱢᱤᱫᱴᱤᱡ ᱢᱟᱥᱴᱟᱨ, ᱟᱨ 12ᱴᱟ ᱠᱷᱚᱱ 5ᱴᱟ ᱫᱷᱟᱹᱵᱤᱡ ᱱᱟᱜ ᱢᱤᱫᱴᱤᱡ ᱢᱟᱥᱴᱟᱨ᱾ ᱢᱟᱥᱴᱟᱨ, ᱦᱳᱭ᱾ ᱟᱫᱚ ᱱᱚᱜᱼᱚ ᱱᱚᱝᱠᱟ ᱪᱟᱹᱞᱩ ᱦᱩᱭ ᱟᱠᱟᱱ ᱛᱟᱵᱚᱱᱟ᱾ ᱡᱳᱨᱥᱳᱨ ᱪᱟᱹᱞᱩ ᱟᱠᱟᱱᱟ᱾ ᱛᱚᱵᱮ ᱴᱷᱤᱠ ᱜᱮᱭᱟ, ᱟᱨᱦᱚᱸ ᱵᱚᱱ ᱧᱮᱞ ᱠᱚᱣᱟ᱾ ᱞᱟᱸᱜᱟ ᱪᱟᱵᱟ ᱟᱠᱟᱱᱟ᱾ ᱱᱩᱠᱤᱱ ᱠᱚᱲᱟ ᱠᱤᱱ ᱫᱚ ᱠᱷᱩᱵ ᱠᱤᱱ ᱞᱟᱸᱜᱟ ᱪᱟᱵᱟ ᱟᱠᱟᱱᱟ᱾ ᱜᱤᱛᱤᱡ ᱩᱛᱟᱹᱨ ᱟᱠᱟᱱ ᱛᱟᱞᱮ᱾ ᱯᱷᱮᱱ ᱫᱚ ᱱᱟᱜ ᱪᱮᱛᱟᱱ ᱨᱮ ᱢᱮᱱᱟᱜ ᱛᱟᱞᱮᱭᱟ᱾ ᱦᱳᱭ, ᱟᱫᱚ ᱠᱟᱹᱴᱤᱡ ᱦᱟᱣᱟ ᱵᱟᱡᱟᱜ ᱠᱟᱱᱟ ᱥᱮ, ᱚᱱᱟ ᱠᱷᱟᱹᱛᱤᱨ ᱞᱮ ᱜᱤᱛᱤᱡ ᱧᱚᱜ ᱟᱠᱟᱱᱟ ᱚᱸᱰᱮ᱾ ᱦᱳᱭ᱾ ᱠᱷᱩᱵ ᱜᱚᱨᱚᱢ ᱜᱮ ᱵᱩᱡᱷᱟᱹᱜ ᱠᱟᱱᱟ᱾ ᱟᱨ ᱪᱮᱫ ᱵᱚ ᱞᱟᱹᱭᱟ, ᱢᱟ ᱨᱟᱢᱚ ᱫᱟ ᱠᱟᱹᱴᱤᱡ ᱞᱟᱹᱭ ᱧᱚᱜ ᱟᱠᱚ᱾ ᱟᱨ ᱪᱮᱫ ᱤᱧ ᱞᱟᱹᱭᱟ? ᱟᱨ ᱵᱟᱫ ᱵᱟᱹᱠᱤ ᱛᱤᱱᱟᱹᱜ ᱱᱟᱜ ᱠᱚᱲᱟ ᱠᱩᱲᱤ ᱠᱚ ᱢᱮᱱᱟᱜ ᱠᱚᱣᱟ, ᱩᱱᱠᱩ ᱠᱟᱹᱡ ᱵᱚᱱ ᱧᱮᱞ ᱧᱚᱜ ᱠᱚᱣᱟ, ᱵᱩᱡᱷᱟᱹᱣ ᱥᱮ? ᱦᱳᱭ, ᱟᱫᱚ ᱡᱟᱛᱨᱟ ᱧᱮᱞ ᱦᱤᱡᱩᱜ ᱯᱮ᱾ ᱦᱮᱸ, ᱦᱮᱸ, ᱦᱮᱸ᱾ ᱟᱨᱦᱚᱸ᱾ ᱱᱩᱠᱩ ᱯᱮ ᱧᱮᱞ ᱫᱟᱲᱮᱭᱟᱠᱚ ᱠᱟᱱ ᱜᱮᱭᱟ, ᱡᱟᱦᱟᱸᱧ ᱞᱟᱹᱭ ᱟᱯᱮ ᱠᱟᱱ ᱛᱟᱦᱮᱸᱫ, ᱧᱮᱞ ᱦᱚᱪᱚ ᱯᱮ ᱛᱟᱵᱚᱱᱟ ᱦᱟᱸᱜ᱾ ᱛᱚ ᱡᱟᱛᱨᱟ ᱜᱩᱯᱤ ᱠᱟᱹᱱᱦᱟᱹᱭ ᱚᱯᱮᱨᱟ ᱨᱮ ᱡᱟᱦᱟᱸ ᱱᱟᱦᱟᱜ ᱩᱱᱠᱩ ᱰᱮᱱᱥᱚᱨ ᱠᱚᱲᱟ ᱠᱚ ᱢᱟ ᱦᱟᱸᱜ ᱠᱤᱪᱷᱩ ᱠᱚᱢᱤᱧ ᱫᱮᱠᱷᱟᱣᱟᱫ ᱯᱮ ᱛᱟᱵᱚᱱᱟ, ᱟᱨᱦᱚᱸ ᱟᱹᱣᱨᱤᱧ ᱫᱮᱠᱷᱟᱣ ᱪᱟᱵᱟ ᱠᱚᱣᱟ ᱱᱟᱦᱟᱜ᱾ ᱟᱨ ᱠᱩᱲᱤ ᱜᱤᱫᱽᱨᱟᱹ ᱠᱚ ᱱᱟᱦᱟᱜ ᱱᱩᱜᱼᱩ ᱱᱩᱠᱩ ᱛᱟᱵᱚᱱ, ᱱᱤᱭᱟᱹ ᱫᱷᱟᱣ ᱱᱟᱦᱟᱜ ᱱᱩᱜᱼᱩ ᱱᱩᱠᱩ ᱱᱟᱦᱟᱜ ᱢᱮᱱᱟᱜ ᱠᱚ ᱛᱟᱵᱚᱱᱟ, ᱱᱩᱠᱩ ᱧᱮᱞ ᱫᱟᱲᱮᱭᱟᱠᱚ ᱠᱟᱱᱟ᱾ ᱵᱤᱴᱤ, ᱟᱢᱟᱜ ᱧᱩᱛᱩᱢ ᱫᱚ ᱪᱮᱫ ᱢᱟᱥᱮ? ᱥᱟᱱᱛᱤᱞᱚᱛᱟ ᱢᱩᱨᱢᱩ᱾ ᱟᱪᱪᱷᱟ, ᱥᱟᱱᱛᱤᱞᱚᱛᱟ ᱢᱩᱨᱢᱩ᱾ ᱚᱲᱟᱜ ᱫᱚ? ᱚᱲᱟᱜ ᱫᱚ ᱠᱷᱚᱲᱤᱠᱟ ᱥᱮᱫ᱾ ᱠᱷᱚᱲᱤᱠᱟ ᱥᱮᱫ ᱵᱟᱝ, ᱢᱟᱱᱮ ᱜᱳᱯᱤᱵᱚᱞᱞᱚᱵᱷᱯᱩᱨ ᱫᱷᱟᱨᱮ ᱱᱟᱦᱟᱜ᱾ ᱟᱪᱪᱷᱟ, ᱢᱟᱲᱟᱝ ᱫᱚ ᱱᱟᱦᱟᱜ ᱚᱠᱟ ᱯᱟᱨᱴᱤ ᱠᱚᱨᱮ ᱡᱟᱛᱨᱟ ᱵᱟᱲᱟ ᱦᱩᱭ ᱞᱮᱱᱟ, ᱥᱮ ᱱᱚᱝᱠᱟ ᱥᱮ ᱚᱨᱠᱮᱥᱴᱨᱟ ᱠᱚᱨᱮ, ᱥᱮ ᱢᱟᱱᱮ ᱚᱠᱟ ᱠᱚᱢᱯᱤᱴᱤᱥᱚᱱ ᱰᱮᱱᱥ ᱠᱚᱨᱮ, ᱚᱠᱟ? ᱢᱟᱲᱟᱝ ᱫᱚ ᱦᱤᱨᱟᱥᱟᱜᱚᱨ ᱨᱮ᱾ ᱦᱤᱨᱟᱥᱟᱜᱚᱨ ᱨᱮ ᱵᱟᱝ? ᱤᱧ ᱴᱟᱴᱠᱟᱧ ᱪᱚᱢᱠᱟᱣ ᱦᱚᱪᱚ ᱠᱤᱫᱤᱧᱟ᱾ ᱦᱤᱨᱟᱥᱟᱜᱚᱨ ᱢᱟᱱᱮ ᱟᱹᱰᱤ ᱵᱤᱥᱟᱞ ᱵᱮᱯᱟᱨ ᱠᱟᱱᱟ᱾ ᱩᱱᱟᱹᱜ ᱠᱟᱛᱷᱟ ᱫᱚ ᱱᱟᱦᱟᱜ ᱵᱟᱹᱧ ᱵᱟᱲᱟᱭ ᱜᱚᱫ ᱟᱠᱟᱫ, ᱵᱟᱲᱟᱭ ᱠᱮᱜᱼᱟᱹᱧ ᱟᱨ ᱟᱹᱰᱤᱜᱟᱱ ᱦᱚᱲ ᱠᱚ ᱵᱟᱲᱟᱭ ᱠᱮᱜᱼᱟ᱾ ᱛᱚ ᱟᱹᱵᱤᱱ ᱫᱚ ᱛᱟᱦᱚᱞᱮ ᱦᱤᱨᱟᱥᱟᱜᱚᱨ ᱚᱯᱮᱨᱟ ᱵᱤᱱ ᱛᱟᱦᱮᱸ ᱠᱟᱱᱟ ᱵᱟᱝ? ᱢᱟᱱᱮ ᱚᱸᱰᱮ ᱦᱚᱸ ᱟᱹᱰᱤ ᱫᱷᱟᱢᱟᱠᱟᱫᱟᱨ ᱜᱮ ᱱᱟᱦᱟᱜ ᱯᱨᱳᱜᱨᱟᱢ ᱦᱩᱭᱩᱜ ᱛᱟᱦᱮᱸᱫ ᱵᱟᱝ ᱥᱮ? ᱚᱸᱰᱮ ᱛᱤᱱᱟᱹᱜ ᱵᱚᱨᱥᱚ ᱵᱤᱱ ᱛᱟᱦᱮᱸ ᱠᱟᱱᱟ? ᱢᱤᱫ ᱵᱚᱨᱥᱚ ᱜᱮ᱾ ᱢᱤᱫ ᱵᱚᱨᱥᱚ ᱜᱮ᱾ ᱟᱫᱚ ᱤᱱᱟᱹ ᱯᱚᱨ ᱯᱚᱨ ᱛᱮ ᱱᱟᱦᱟᱜ ᱟᱫᱚ ᱱᱤᱭᱟᱹ ᱫᱷᱟᱣ ᱱᱟᱦᱟᱜ ᱟᱵᱚ ᱡᱟᱛᱨᱟ ᱜᱩᱯᱤ ᱠᱟᱹᱱᱦᱟᱹᱭ ᱛᱮ ᱱᱟᱦᱟᱜ ᱠᱤᱱ ᱦᱮᱡ ᱟᱠᱟᱱ ᱛᱟᱵᱚᱱᱟ ᱦᱟᱸᱜ᱾ ᱟᱨ ᱟᱹᱵᱤᱱ ᱫᱚ? ᱟᱹᱞᱤᱧ ᱫᱚ ᱟᱹᱛᱩ ᱛᱟᱹᱞᱤᱧ ᱫᱚ ᱵᱟᱵᱚᱱ ᱢᱟᱨᱟ, ᱧᱩᱛᱩᱢ ᱛᱟᱹᱞᱤᱧ ᱫᱚ ᱫᱤᱯᱟᱞᱤ ᱢᱟᱨᱰᱤ᱾ ᱟᱨ ᱟᱹᱞᱤᱧ ᱫᱚ ᱩᱱᱫᱤᱱ ᱱᱚᱝᱠᱟ ᱯᱷᱟᱝᱥᱚᱱ ᱠᱚᱨᱮ ᱞᱮ ᱮᱱᱮᱡ ᱵᱟᱲᱟ ᱟᱠᱟᱫᱼᱟ᱾ ᱦᱮᱸ᱾ ᱟᱨ ᱱᱤᱛᱚᱜ ᱫᱚ ᱱᱚᱰᱮ ᱯᱷᱟᱥᱴ ᱞᱤᱧ ᱦᱮᱡ ᱟᱠᱟᱱᱟ᱾ ᱦᱮᱸ᱾ ᱟᱨᱦᱚᱸ ᱪᱮᱫᱟᱜ ᱩᱲᱤᱭᱟ ᱥᱤᱨᱤᱭᱟᱞ ᱠᱚᱨᱮ ᱵᱤᱱ ᱠᱚᱨᱟᱣ ᱟᱠᱟᱫ, ᱢᱚᱝᱜᱚᱲᱟᱨ ᱵᱷᱟᱜᱽᱭᱚ ᱥᱮ ᱪᱮᱫ? ᱚᱱᱟ ᱠᱚᱨᱮ ᱦᱟᱸᱜ ᱱᱩᱠᱤᱱ ᱫᱚᱠᱤᱱ ᱠᱚᱨᱟᱣ ᱵᱟᱲᱟ ᱟᱠᱟᱫ ᱛᱟᱵᱚᱱᱟ᱾ ᱱᱩᱠᱤᱱ ᱫᱚ ᱡᱟᱣ ᱠᱷᱚᱱ ᱜᱮ ᱱᱚᱣᱟ ᱠᱚᱞᱟᱠᱟᱨ ᱤᱫᱤ ᱠᱟᱛᱮ ᱱᱟᱦᱟᱜ ᱠᱤᱱ ᱠᱚᱨᱟᱣ ᱵᱟᱲᱟ ᱟᱠᱟᱫ ᱜᱮᱭᱟ᱾ ᱟᱨ ᱵᱤᱴᱤ, ᱟᱢᱟᱜ ᱧᱩᱛᱩᱢ ᱫᱚ? ᱟᱨ ᱤᱧᱟᱹᱜ ᱧᱩᱛᱩᱢ ᱯᱩᱡᱟ ᱠᱤᱥᱠᱩ᱾ ᱤᱧᱟᱹᱜ ᱚᱲᱟᱜ ᱫᱚ ᱦᱩᱭᱩᱜ ᱠᱟᱱᱟ ᱚᱠᱟᱨᱮ? ᱤᱭᱟᱹ ᱪᱮᱛᱟᱧ ᱟᱸᱡᱚᱢ ᱞᱮᱜᱼᱟ, ᱦᱟᱱᱮ ᱜᱳᱣᱟᱞᱛᱳᱲ ᱥᱮᱱ ᱵᱟᱝ? ᱜᱳᱣᱟᱞᱛᱳᱲ ᱥᱮᱫ᱾ ᱠᱮᱥᱤᱭᱟᱹ ᱵᱟᱝ? ᱦᱳᱭ, ᱚᱱᱛᱮᱱ ᱳᱭᱮᱥᱴ ᱵᱮᱝᱜᱚᱞ, ᱢᱮᱫᱤᱱᱤᱯᱩᱨ᱾ ᱦᱳᱭ, ᱚᱸᱰᱮᱱᱤᱡ ᱠᱟᱱᱟ ᱦᱟᱸᱜ᱾ ᱟᱫᱚ ᱱᱩᱠᱤᱱ ᱦᱚᱸ ᱱᱟᱣᱟ ᱜᱮ ᱦᱟᱸᱜ ᱯᱩᱭᱞᱩ ᱠᱤᱱ ᱦᱮᱡ ᱟᱠᱟᱱ ᱛᱟᱵᱚᱱᱟ᱾ ᱛᱚᱵᱮ ᱴᱷᱤᱠ ᱜᱮᱭᱟ, ᱟᱨᱦᱚᱸ ᱵᱚᱱ ᱧᱮᱞ ᱠᱚᱣᱟ ᱦᱟᱸᱜ, ᱟᱨ ᱵᱟᱫ ᱵᱟᱹᱠᱤ ᱚᱠᱚᱭ ᱠᱚ ᱦᱟᱸᱜ ᱢᱮᱱᱟᱜ ᱠᱚ ᱛᱟᱵᱚᱱᱟ᱾ ᱡᱚᱦᱟᱨ ᱜᱚᱢᱠᱮ, ᱤᱧ ᱫᱚ ᱱᱩᱠᱩ ᱯᱮ ᱧᱮᱞ ᱫᱟᱲᱮᱭᱟᱠᱚ ᱠᱟᱱᱟ, ᱱᱩᱠᱩ ᱦᱟᱸᱜ ᱠᱚ ᱫᱩᱲᱩᱵ ᱟᱠᱟᱱ ᱛᱟᱵᱚᱱᱟ ᱱᱟᱦᱟᱜ᱾ ᱱᱤᱛᱚᱜ ᱫᱚ ᱰᱮᱱᱥ ᱪᱟᱵᱟ ᱟᱠᱟᱱᱟ, ᱟᱫᱚ ᱨᱮᱥᱴ ᱛᱚ, ᱟᱫᱚ ᱤᱱᱟᱹ ᱠᱷᱟᱹᱛᱤᱨ ᱦᱟᱸᱜ ᱠᱚ ᱢᱮᱱᱟᱜ ᱠᱚ ᱛᱟᱵᱚᱱᱟ ᱱᱟᱦᱟᱜ᱾ ᱱᱩᱠᱤᱱ ᱯᱮ ᱧᱮᱞ ᱫᱟᱲᱮᱭᱟᱠᱤᱱ ᱠᱟᱱ ᱛᱟᱵᱚᱱᱟ, ᱱᱩᱠᱤᱱ ᱫᱚ ᱦᱩᱭᱩᱜ ᱠᱟᱱᱟ ᱥᱤᱵᱚ ᱵᱟᱹᱵᱩ ᱛᱟᱹᱠᱤᱱ ᱦᱟᱸᱜ᱾ ᱦᱚᱸ, ᱥᱤᱵᱚ ᱵᱤᱸᱫᱷᱟᱱᱤ ᱠᱟᱱᱟ ᱠᱤᱱ᱾ ᱟᱫᱚ ᱱᱩᱠᱤᱱ ᱦᱚᱸ ᱟᱹᱰᱤ ᱢᱟᱨᱮ ᱰᱮᱱᱥᱚᱨ ᱠᱟᱱ ᱛᱟᱵᱚᱱ ᱜᱮᱭᱟ ᱠᱤᱱ ᱦᱟᱸᱜ᱾ ᱟᱨ ᱱᱩᱠᱤᱱ ᱯᱮ ᱧᱮᱞ ᱟᱠᱟᱫ ᱠᱤᱱᱟ, ᱱᱩᱠᱤᱱ ᱟᱹᱰᱤᱜᱟᱱ ᱨᱮᱠᱚᱨᱰ ᱰᱮᱱᱥ ᱤᱫᱤ ᱠᱟᱛᱮ ᱟᱹᱰᱤᱜᱟᱱ ᱠᱤᱱ ᱦᱟᱭᱞᱟᱭᱤᱴ ᱟᱠᱟᱫᱼᱟ᱾ ᱢᱟᱱᱮ ᱱᱚᱣᱟ ᱫᱚ ᱟᱞᱮ ᱱᱚᱣᱟ ᱜᱩᱨᱩ ᱠᱟᱱᱟ, ᱱᱩᱭ ᱫᱚ ᱟᱞᱮ ᱜᱩᱨᱩ ᱠᱟᱱᱟ, ᱧᱮᱞ ᱵᱤᱱ ᱵᱮᱥ ᱴᱷᱤᱠ᱾ ମାନେ ତାଙ୍କ ପାଖରୁ ମୁଁ ଶିଖିଛି, ମାନେ ଆଦିବାସୀରେ କିସ କୁହାଯାଏ? ᱦᱚᱸ, ᱥᱮᱭ᱾ ᱟᱹᱫᱤᱵᱟᱹᱥᱤ ᱨᱮ ᱠᱤᱥ ᱠᱩᱣᱟᱡᱟᱭ? ᱢᱟᱱᱮ ᱱᱩᱭ ᱴᱷᱮᱱ ᱥᱮᱬᱟ ᱟᱠᱟᱫᱼᱟ᱾ ᱦᱮᱸ᱾ ᱤᱧ ᱫᱚ ᱡᱚᱦᱟᱨ ᱜᱮ ᱜᱚᱢᱠᱮ, ᱟᱨ ᱞᱟᱭᱤᱠ, ᱢᱟᱱᱮ ᱥᱮᱭᱟᱨ ᱠᱚ ᱡᱚᱛᱚ ᱮᱢᱚᱜ ᱢᱮ᱾ ᱟᱞᱮ ᱨᱟᱢ ᱵᱷᱟᱭ ᱠᱟ ᱯᱩᱨᱟ ᱵᱮᱥ ᱴᱷᱤᱠ ᱞᱟᱭᱤᱠ ᱯᱷᱟᱭᱤᱠ ᱡᱚᱛᱚ ᱦᱩᱭᱩᱜᱼᱟ᱾ ᱦᱳᱭ᱾ ᱱᱚᱣᱟ ᱱᱚᱣᱟ ᱵᱷᱤᱰᱤᱭᱳ ᱪᱟᱞᱟᱜᱼᱟ, ᱵᱮᱥ ᱵᱮᱥ ᱯᱩᱨᱟ ᱨᱳᱢᱟᱱᱴᱤᱠ ᱵᱷᱤᱰᱤᱭᱳ ᱪᱟᱞᱟᱜᱼᱟ᱾ ᱦᱳᱭ, ᱥᱟᱵᱥᱠᱨᱟᱭᱤᱵ ᱧᱚᱜ ᱠᱟᱜ ᱛᱟᱵᱚᱱ ᱯᱮ ᱱᱟᱦᱟᱜ᱾ ᱵᱮᱥ ᱜᱮ, ᱯᱩᱨᱟᱹ ᱵᱮᱥ ᱮᱱᱮᱡ ᱪᱟᱞᱟᱜᱼᱟ, ᱯᱩᱨᱟᱹ ᱨᱮᱠᱚᱨᱰ ᱰᱮᱱᱥ ᱱᱚᱣᱟ ᱜᱩᱯᱤ ᱠᱟᱱᱟ, ᱧᱮᱞ ᱵᱤᱱ ᱪᱮᱫ ᱞᱮᱠᱟ ᱰᱮᱱᱥ ᱦᱩᱭᱩᱜ ᱠᱟᱱᱟ ᱱᱟᱦᱟᱜ᱾ ᱦᱳᱭ, ᱵᱟᱭ, ᱡᱚᱦᱟᱨ ᱜᱮ᱾ ᱱᱤᱛᱚᱜ ᱫᱚ ᱱᱟᱦᱟᱜ ᱱᱚᱜᱼᱚᱭ ᱞᱮ ᱫᱩᱲᱩᱵ ᱟᱠᱟᱱᱟ ᱱᱚᱛᱮ ᱨᱮ ᱱᱟᱦᱟᱜ᱾ ᱫᱩᱲᱩᱵ ᱟᱠᱟᱱᱟᱞᱮ᱾ ᱱᱤᱛᱚᱜ ᱫᱚ ᱢᱟᱥᱴᱚᱨ ᱱᱟᱦᱟᱜ ᱜᱤᱫᱽᱨᱟᱹᱭ ᱵᱟᱪᱷᱟᱣᱮᱫ ᱠᱚᱣᱟ᱾ ᱱᱚᱰᱮ ᱠᱷᱚᱱ ᱠᱤᱪᱷᱤ ᱤᱫᱤ ᱠᱚᱣᱟ, ᱦᱟᱸᱰᱮ ᱠᱷᱚᱱ ᱠᱤᱪᱷᱤ ᱱᱟᱦᱟᱜ ᱤᱫᱤ ᱠᱚᱣᱟ, ᱦᱟᱱᱠᱩ ᱦᱟᱸᱰᱮ, ᱚᱸᱰᱮ ᱠᱷᱚᱱᱟᱜ ᱠᱤᱪᱷᱤ ᱤᱫᱤ ᱠᱚᱣᱟ ᱱᱟᱦᱟᱜ᱾ ᱟᱫᱚ ᱱᱟᱦᱟᱜ ᱚᱠᱚᱭ ᱟᱡ ᱮ ᱠᱩᱥᱤᱭᱟᱠᱚᱣᱟ, ᱚᱱᱠᱟ ᱞᱮᱠᱟ ᱰᱮᱱᱥ ᱦᱩᱭᱩᱜᱼᱟ ᱱᱟᱦᱟᱜ᱾ ᱟᱨ ᱰᱮᱱᱥ ᱫᱚᱯᱮ ᱧᱮᱞ ᱫᱟᱲᱮᱭᱟᱭ ᱠᱟᱱᱟ ᱦᱟᱹᱱᱤ ᱦᱟᱸᱰᱮ, ᱦᱟᱹᱱᱤ ᱦᱟᱸᱰᱮ ᱱᱟᱦᱟᱜ ᱢᱟᱥᱴᱚᱨ ᱩᱱᱠᱤᱱ ᱡᱚᱜ ᱚᱲᱟᱜ ᱠᱟᱜ ᱠᱚ ᱛᱟᱦᱮᱸᱫ, ᱪᱮᱫ ᱠᱚᱭ ᱜᱟᱞᱢᱟᱨᱟᱣ ᱟᱠᱚ ᱠᱟᱱᱟ ᱱᱟᱦᱟᱜ ᱩᱱᱠᱩ ᱱᱟᱦᱟᱜ᱾ ᱟᱫᱚ ᱥᱴᱟᱨᱴᱤᱝᱟ ᱱᱟᱦᱟᱜ ᱚᱸᱰᱮ ᱱᱟᱦᱟᱜ᱾ ᱱᱚᱰᱮ ᱢᱮᱱᱟᱜᱼᱟ ᱟᱞᱮ फिर उसके बाद 4, 5, 5, 7, 8, 4, 5, 6, 7, 8. 1, 2, 3, 4, 5, 6, 7, 8. 1, 2, 3, 4. 1, 2, 3, 4, 5, 6, 7, 8. 1, 2, 3. 1, 2, 3, 4. ᱛᱚ ᱧᱮᱞ ᱠᱮᱫ ᱛᱟᱵᱚᱱᱟᱯᱮ ᱡᱟᱦᱟᱸ ᱠᱤᱪᱷᱤ ᱰᱮᱱᱥ ᱨᱮᱱᱟᱜ ᱠᱤᱪᱷᱤ ᱡᱷᱚᱞᱚᱠ ᱟᱨ ᱵᱟ ᱫᱷᱚᱢᱟᱠᱟ᱾ ᱟᱫᱚ ᱡᱟᱹᱥᱛᱤ ᱫᱚ ᱵᱟᱵᱚᱱ ᱫᱮᱠᱷᱟᱣᱟ, ᱰᱷᱮᱨ ᱰᱷᱮᱨ ᱫᱚ ᱠᱚᱢ ᱠᱚᱢ ᱜᱮᱵᱚᱱ ᱧᱮᱞᱟ᱾ ᱱᱮᱠᱥᱴ ᱵᱷᱤᱰᱤᱭᱳ ᱛᱮ ᱟᱨᱦᱚᱸ ᱚᱱᱠᱟ ᱜᱮ ᱠᱚᱢ ᱠᱚᱢ ᱱᱟᱦᱟᱜ ᱵᱚᱱ ᱟᱹᱜᱩᱭᱟ᱾ ᱛᱚ ᱛᱚ ᱱᱚᱣᱟ ᱵᱞᱚᱜ ᱨᱮ ᱦᱟᱸᱜ ᱠᱚᱱᱴᱤᱱᱤᱭᱩ ᱛᱟᱦᱮᱱ ᱛᱟᱵᱚᱱ ᱯᱮ, ᱧᱮᱞᱟᱵᱚᱱ ᱪᱮᱫ ᱵᱚᱱ ᱪᱤᱠᱟᱹᱜᱼᱟ᱾ ᱛᱚ ᱛᱮᱦᱮᱧᱟᱜ ᱱᱚᱣᱟ ᱵᱷᱤᱰᱤᱭᱳ ᱫᱚ ᱡᱟᱹᱥᱛᱤ ᱵᱟᱵᱚᱱ ᱢᱟᱲᱟᱝᱟ, ᱱᱚᱰᱮ ᱜᱮᱵᱚᱱ ᱢᱩᱪᱟᱹᱫᱟ᱾ ᱢᱟ ᱛᱚᱵᱮ ᱥᱟᱱᱟᱢ ᱠᱚᱜᱮ ᱡᱚᱦᱟᱨ᱾